ᱳᱭᱮᱥᱴ ᱵᱮᱝᱜᱚᱞ ᱨᱮᱱ ᱯᱷᱚᱨᱮᱥᱴ ᱢᱤᱱᱤᱥᱴᱟᱨ ᱟᱨ ᱵᱟᱝ ᱡᱷᱟᱲᱜᱨᱟᱢ ᱨᱮᱱ ᱮᱢᱮᱞᱮ ᱵᱤᱨᱵᱟᱦᱟ ᱦᱟᱸᱥᱫᱟᱣᱟᱜ ᱚᱲᱟᱜ ᱨᱮ ᱯᱚᱞᱚᱢᱮᱱ 23 ᱚᱠᱴᱳᱵᱚᱨ ᱦᱤᱞᱳᱜ ᱯᱨᱚᱠᱨᱤᱛᱤ ᱵᱟᱪᱟᱣ ᱟᱹᱫᱤᱵᱟᱹᱥᱤ ᱵᱟᱪᱟᱣ ᱢᱚᱧᱪᱚ ᱯᱟᱥᱴᱟ ᱠᱷᱚᱱ ᱠᱚ ᱪᱟᱞᱟᱣ ᱞᱮᱱ ᱛᱟᱦᱮᱱᱟ ᱟᱨ ᱰᱮᱯᱩᱴᱮᱥᱚᱱ ᱠᱚ ᱮᱢ ᱟᱠᱟᱫᱟ ᱟᱹᱰᱤ ᱟᱭᱢᱟ ᱫᱟᱹᱵᱤ ᱱᱤᱭᱮᱛᱮ᱾ ᱟᱨ ᱚᱱᱟ ᱤᱫᱤ ᱠᱟᱛᱮ ᱜᱮ ᱵᱤᱨᱵᱟᱦᱟ ᱦᱟᱸᱥᱫᱟ ᱞᱟᱹᱭ ᱠᱮᱫᱟᱭ ᱡᱮ ᱱᱚᱝᱠᱟ ᱠᱟᱛᱮ ᱰᱮᱯᱩᱴᱮᱥᱚᱱ ᱮᱢ ᱫᱚ ᱞᱟᱹᱠᱛᱤ ᱵᱟᱭ ᱛᱟᱦᱮᱸ ᱠᱟᱱᱟ ᱟᱨ ᱱᱚᱣᱟ ᱤᱫᱤ ᱠᱟᱛᱮ ᱢᱟᱲᱟᱝ ᱨᱮ ᱜᱟᱯᱟᱞᱢᱟᱨᱟᱣ ᱦᱚᱸ ᱵᱟᱭ ᱦᱩᱭ ᱟᱠᱟᱱᱟ ᱢᱮᱱᱛᱮ ᱜᱮ ᱞᱟᱹᱭ ᱵᱤᱨᱵᱟᱦᱟ ᱦᱟᱸᱥᱫᱟᱣᱟᱜ᱾ ᱟᱨ ᱤᱧ ᱚᱲᱟᱜ ᱨᱮ ᱪᱮᱫᱟᱜ ᱰᱮᱯᱩᱴᱮᱥᱚᱱ ᱤᱧ ᱮᱠᱥᱮᱯᱴᱟ? ᱡᱟᱦᱟᱸ ᱛᱤᱱᱟᱹᱜ ᱜᱮ ᱵᱤᱨ ᱴᱚᱴᱷᱟ ᱟᱨ ᱵᱟᱝ ᱟᱹᱫᱤᱵᱟᱹᱥᱤ ᱴᱚᱴᱷᱟ ᱠᱚ ᱢᱮᱱᱟᱜ ᱟᱠᱟᱫᱟ, ᱚᱱᱟ ᱠᱚᱨᱮ ᱟᱹᱰᱤ ᱞᱮᱠᱟᱱᱟᱜ ᱮᱴᱠᱮᱴᱚᱬᱮ ᱨᱮᱭᱟᱜ ᱪᱤᱛᱟᱹᱨ ᱧᱮᱞ ᱧᱟᱢᱚᱜ ᱛᱟᱦᱮᱱᱟ᱾ ᱴᱷᱤᱠ ᱱᱚᱝᱠᱟᱱᱟᱜ ᱮᱴᱠᱮᱴᱚᱬᱮ ᱟᱛᱮ ᱵᱟᱝᱜᱟᱞ ᱯᱚᱱᱚᱛ ᱨᱮᱭᱟᱜ ᱯᱩᱨᱩᱞᱤᱭᱟ ᱠᱷᱚᱱ ᱯᱨᱟᱠᱨᱤᱛᱤᱠ ᱵᱟᱧᱪᱟᱣ ᱟᱨ ᱟᱹᱫᱤᱵᱟᱹᱥᱤ ᱵᱟᱧᱪᱟᱣ ᱢᱳᱨᱪᱟ ᱯᱟᱦᱴᱟ ᱠᱷᱚᱱᱟᱜ ᱵᱟᱝᱜᱟᱞ ᱯᱚᱱᱚᱛ ᱨᱤᱱᱤᱡ ᱵᱤᱨ ᱢᱚᱱᱛᱨᱤ ᱵᱤᱨᱵᱟᱦᱟ ᱦᱟᱸᱥᱫᱟ ᱰᱮᱯᱩᱴᱮᱥᱚᱱ ᱠᱚ ᱮᱢᱟᱫᱮᱭᱟ᱾ ᱱᱚᱣᱟ ᱰᱮᱯᱩᱴᱮᱥᱚᱱ ᱫᱚᱠᱚ ᱮᱢ ᱞᱮᱜᱼᱟ ᱯᱟᱨᱚᱢᱮᱱ 23 ᱚᱠᱴᱳᱵᱚᱨ ᱦᱤᱞᱳᱜ᱾ ᱱᱚᱣᱟ ᱰᱮᱯᱩᱴᱮᱥᱚᱱ ᱮᱢ ᱞᱟᱹᱜᱤᱫ ᱛᱮ ᱯᱨᱟᱠᱨᱤᱛᱤᱠ ᱵᱟᱧᱪᱟᱣ ᱟᱨ ᱟᱹᱫᱤᱵᱟᱹᱥᱤ ᱵᱟᱧᱪᱟᱣ ᱢᱳᱨᱪᱟ ᱦᱚᱛᱮᱡ ᱛᱮ ᱥᱮᱴᱮᱨ ᱠᱚ ᱛᱟᱦᱮᱸ ᱠᱟᱱᱟ BJMPM ᱡᱩᱣᱟᱹᱱ ᱜᱟᱶᱛᱟ ᱨᱮᱱ ᱠᱟᱹᱢᱤᱭᱟᱹ ᱠᱚ᱾ ᱱᱚᱣᱟ ᱡᱟᱦᱟᱸ ᱜᱟᱶᱛᱟ ᱯᱟᱦᱴᱟ ᱠᱷᱚᱱᱟᱜ ᱰᱮᱯᱩᱴᱮᱥᱚᱱ ᱮᱢ ᱠᱟᱹᱢᱤ ᱦᱚᱨᱟ ᱥᱟᱯᱲᱟᱣ ᱟᱠᱟᱱ ᱛᱟᱦᱮᱱᱟ, ᱱᱚᱣᱟ ᱵᱟᱵᱚᱛ ᱛᱮ ᱵᱟᱝᱜᱟᱞ ᱯᱚᱱᱚᱛ ᱨᱤᱱᱤᱡ ᱵᱤᱨ ᱢᱚᱱᱛᱨᱤ ᱟᱨ ᱡᱷᱟᱲᱜᱨᱟᱢ ᱨᱮᱱ ᱮᱢᱮᱞᱮ ᱵᱤᱨᱵᱟᱦᱟ ᱦᱟᱸᱥᱫᱟ ᱞᱟᱹᱭ ᱠᱮᱫᱟ ᱡᱮ ᱱᱚᱣᱟ ᱡᱟᱦᱟᱸ ᱰᱮᱯᱩᱴᱮᱥᱚᱱ ᱮᱢ ᱠᱟᱹᱢᱤ ᱦᱚᱨᱟ ᱥᱟᱯᱲᱟᱣ ᱞᱮᱫᱟ ᱠᱚ, ᱱᱚᱣᱟ ᱵᱟᱵᱚᱛ ᱛᱮ ᱟᱡ ᱪᱮᱫ ᱦᱚᱸ ᱵᱟᱭ ᱵᱟᱲᱟᱭ ᱟᱠᱟᱫ ᱛᱟᱦᱮᱱᱟ, ᱪᱮᱫᱟᱜ ᱥᱮ ᱱᱚᱣᱟ ᱢᱟᱲᱟᱝ ᱨᱮ ᱩᱱᱠᱩ ᱜᱟᱶᱛᱟ ᱨᱮᱱ ᱦᱚᱲ ᱠᱚ ᱥᱟᱞᱟᱜ ᱯᱷᱳᱱ ᱛᱮ ᱨᱚᱯᱚᱲ ᱦᱩᱭ ᱠᱟᱱ ᱛᱟᱦᱮᱱᱟ᱾ ᱡᱟᱦᱟᱸ ᱯᱷᱳᱱ ᱨᱮ ᱨᱚᱯᱚᱲ ᱦᱩᱭ ᱠᱟᱱ ᱛᱟᱦᱮᱱᱟ, ᱚᱱᱟ ᱨᱮ ᱜᱟᱶᱛᱟ ᱨᱮᱱ ᱦᱚᱲ ᱠᱚ ᱞᱟᱹᱭ ᱞᱮᱫᱼᱟ ᱡᱮ ᱟᱞᱮ ᱟᱢ ᱥᱟᱶ ᱞᱮ ᱧᱟᱯᱟᱢᱟ ᱟᱨ ᱠᱤᱪᱷᱤ ᱜᱟᱱ ᱫᱟᱹᱵᱤ ᱪᱮᱛᱟᱱ ᱨᱮ ᱜᱟᱞᱚᱪ ᱢᱮᱱᱟᱜ ᱟᱠᱟᱫᱟ ᱟᱢ ᱥᱟᱞᱟᱜ᱾ ᱥᱟᱶᱛᱮ ᱵᱤᱨ ᱢᱚᱱᱛᱨᱤ ᱵᱤᱨᱵᱟᱦᱟ ᱦᱟᱸᱥᱫᱟ ᱱᱚᱣᱟ ᱞᱟᱹᱭ ᱠᱟᱜ ᱡᱮ ᱚᱲᱟᱜ ᱨᱮ ᱦᱮᱡ ᱠᱟᱛᱮ ᱰᱮᱯᱩᱴᱮᱥᱚᱱ ᱮᱢ ᱫᱚ ᱮᱠᱟᱞ ᱞᱟᱹᱠᱛᱤ ᱵᱟᱭ ᱛᱟᱦᱮᱸ ᱠᱟᱱᱟ᱾ ᱡᱷᱚᱛᱚ ᱠᱚᱴᱷᱮᱱ ᱤᱧᱟᱹᱜ ᱢᱤᱫᱴᱮᱱ ᱟᱨᱫᱟᱥ, ᱥᱩᱯᱮᱱ ᱦᱮᱢᱵᱨᱚᱢ ᱧᱩᱛᱩᱢᱟᱱᱤᱡ ᱢᱤᱫ ᱦᱚᱲ 15 ᱛᱟᱹᱨᱤᱠᱷ ᱤᱧ ᱴᱷᱮᱱᱮ ᱯᱷᱳᱱ ᱞᱮᱜᱼᱟ, ᱠᱚᱱᱵᱷᱮᱱᱟᱨ ᱯᱨᱚᱠᱨᱤᱛᱤ ᱵᱟᱪᱟᱣ ᱟᱹᱫᱤᱵᱟᱹᱥᱤ ᱵᱟᱪᱟᱣ ᱢᱚᱧᱪᱚ ᱠᱷᱚᱱ᱾ ᱛᱚ ᱩᱱᱤ ᱥᱟᱞᱟᱜ ᱡᱟᱦᱟᱸ ᱰᱤᱥᱠᱟᱥᱚᱱ ᱦᱩᱭ ᱞᱮᱱᱟ ᱡᱮ ᱯᱩᱨᱩᱞᱤᱭᱟᱹ ᱠᱷᱚᱱ ᱫᱤᱫᱤ ᱠᱤᱪᱷᱩ ᱦᱚᱲ ᱞᱮ ᱦᱤᱡᱩᱜᱼᱟ ᱟᱢ ᱥᱟᱞᱟᱜ ᱯᱟᱨᱥᱳᱱᱟᱞᱤ ᱰᱤᱥᱠᱟᱥᱚᱱ ᱵᱟᱠᱷᱨᱟ, ᱱᱚᱜᱼᱚᱭ ᱴᱩᱨᱜᱟ ᱯᱨᱚᱠᱚᱞᱯᱚ ᱥᱮ ᱟᱨᱦᱚᱸ ᱡᱟᱦᱟᱱ ᱵᱟᱨᱭᱟ ᱯᱮᱭᱟ ᱤᱥᱩ ᱟᱛᱮ᱾ ᱛᱚ ᱩᱱᱤ ᱥᱟᱞᱟᱜ ᱡᱟᱦᱟᱸ ᱵᱷᱟᱵᱛᱮ ᱜᱟᱞᱢᱟᱨᱟᱣ ᱦᱩᱭ ᱠᱟᱱᱟ, 18 ᱛᱟᱹᱨᱤᱠᱷ ᱤᱧᱟᱹᱜ ᱚᱲᱟᱜ ᱨᱮ ᱢᱤᱫᱴᱮᱱ ᱞᱮᱴᱟᱨ ᱦᱚᱸᱠᱚ ᱠᱳᱞ ᱟᱠᱟᱜᱼᱟ᱾ ᱟᱠᱚ ᱴᱷᱮᱱ ᱨᱤᱥᱤᱵᱷ ᱠᱚᱯᱤ ᱢᱮᱱᱟᱜᱼᱟ, ᱤᱧ ᱴᱷᱮᱱ ᱚᱨᱤᱡᱤᱱᱟᱞ ᱠᱚᱯᱤ ᱢᱮᱱᱟᱜᱼᱟ ᱚᱲᱟᱜ ᱨᱮ᱾ ᱛᱚ ᱚᱸᱰᱮ ᱢᱤᱫᱴᱮᱱ ᱠᱟᱛᱷᱟ ᱚᱞ ᱢᱮᱱᱟᱜᱼᱟ, ᱡᱟᱦᱟᱸ ᱡᱩᱫᱤ ᱡᱟᱦᱟᱸᱭ ᱧᱮᱞ ᱥᱟᱱᱟ ᱯᱮᱭᱟ, ᱟᱠᱚ ᱴᱷᱮᱱ ᱠᱚᱯᱤ ᱢᱮᱱᱟᱜᱼᱟ, ᱤᱧ ᱴᱷᱮᱱ ᱠᱚᱯᱤ ᱢᱮᱱᱟᱜᱼᱟ, ᱟᱯᱮ ᱯᱮ ᱠᱚᱭ ᱫᱟᱲᱮᱭᱟᱹᱧᱟ, ᱮᱢ ᱫᱟᱲᱮᱭᱟᱯᱮᱭᱟᱹᱧ᱾ ᱱᱚᱰᱮ ᱛᱟᱦᱮᱸ ᱠᱟᱱᱟ ᱡᱮ ᱟᱞᱮ ᱰᱤᱥᱠᱟᱥᱚᱱ ᱵᱟᱠᱷᱨᱟ ᱯᱩᱨᱩᱞᱤᱭᱟᱹ ᱠᱷᱚᱱ ᱠᱤᱪᱷᱩ ᱦᱚᱲ ᱵᱟᱭᱤᱠ ᱛᱮ ᱟᱢ ᱴᱷᱮᱱ ᱯᱟᱨᱥᱳᱱᱟᱞᱤ ᱦᱤᱡᱩᱜ ᱛᱮᱞᱮ ᱧᱟᱯᱟᱢᱟ᱾ ᱛᱚ ᱚᱱᱟ ᱦᱤᱥᱟᱹᱵ ᱛᱤᱧ ᱨᱮᱵᱮᱱ ᱦᱚᱧ ᱨᱮᱵᱮᱱ ᱞᱮᱱᱟ, ᱴᱷᱤᱠ ᱜᱮᱭᱟ, ᱯᱟᱨᱥᱳᱱᱟᱞᱤ ᱫᱚ ᱡᱷᱚᱛᱚ ᱦᱚᱲ ᱥᱟᱞᱟᱜ ᱜᱤᱧ ᱧᱟᱯᱟᱢ ᱠᱟᱱᱟ ᱤᱧᱟᱹᱜ ᱚᱲᱟᱜ ᱨᱮ᱾ ᱱᱚᱰᱮ ᱫᱚ ᱤᱧᱟᱹᱜ ᱚᱲᱟᱜ ᱡᱟᱦᱟᱸ ᱠᱟᱱᱟ, ᱱᱤᱭᱟᱹ ᱫᱚ ᱤᱧᱟᱹᱜ ᱚᱯᱷᱤᱥ ᱫᱚ ᱵᱟᱝ ᱠᱟᱱᱟ, ᱢᱮᱱᱠᱷᱟᱱ ᱡᱟᱦᱟᱸ ᱵᱤᱫᱷᱟᱱ ᱥᱚᱵᱷᱟ ᱨᱮᱱ ᱦᱚᱲ ᱠᱚ ᱵᱷᱳᱴ ᱠᱚ ᱮᱢ ᱟᱠᱟᱫᱤᱧᱟ, ᱱᱩᱠᱩ ᱥᱟᱞᱟᱜ ᱜᱟᱞᱢᱟᱨᱟᱣ ᱞᱟᱹᱜᱤᱫ ᱱᱚᱰᱮ ᱫᱚ ᱢᱤᱱᱟᱹᱧᱟ᱾ ᱟᱨ ᱢᱟᱹᱡᱷᱤ ᱯᱟᱨᱜᱟᱱᱟ ᱢᱚᱦᱚᱞ ᱦᱚᱸᱠᱚ ᱦᱮᱡ ᱟᱠᱟᱱᱟ ᱤᱧ ᱴᱷᱮᱱ, ᱯᱟᱨᱥᱳᱱᱟᱞᱤ ᱧᱟᱯᱟᱢ ᱦᱮᱡ ᱥᱮᱱ ᱟᱠᱟᱱᱟ, 10-12 ᱡᱚᱱ ᱠᱚ ᱦᱤᱡᱩᱜᱼᱟ, ᱧᱟᱯᱟᱢ ᱜᱮᱭᱟ ᱠᱚ, ᱢᱮᱱᱠᱷᱟᱱ ᱚᱱᱟ ᱫᱚ ᱯᱟᱨᱥᱳᱱᱟᱞᱤ ᱠᱚ ᱦᱮᱡ ᱟᱠᱟᱱᱟ᱾ ᱛᱚ ᱱᱚᱰᱮ ᱡᱟᱦᱟᱸ ᱚᱞ 13 ᱛᱟᱹᱨᱤᱠᱷ ᱤᱧᱟᱹᱜ ᱚᱯᱷᱤᱥ ᱠᱷᱚᱱ ᱨᱤᱥᱤᱵᱷ ᱦᱩᱭ ᱟᱠᱟᱱᱟ, ᱱᱤᱭᱟᱹ ᱤᱧᱟᱹᱜ ᱚᱲᱟᱜ ᱨᱮᱱ ᱜᱤᱫᱽᱨᱟᱹ ᱠᱚᱠᱚ ᱨᱤᱥᱤᱵᱷ ᱞᱮᱜᱼᱟ᱾ ᱚᱸᱰᱮ ᱚᱞ ᱢᱮᱱᱟᱜᱼᱟ ᱡᱟᱦᱟᱸ ᱡᱮ ᱰᱤᱥᱠᱟᱥᱚᱱ ᱵᱟᱠᱷᱨᱟ ᱟᱢ ᱴᱷᱮᱱ ᱯᱩᱨᱩᱞᱤᱭᱟᱹ ᱠᱷᱚᱱ ᱠᱤᱪᱷᱩ ᱵᱟᱭ ᱠᱟᱛᱮ ᱞᱮ ᱦᱤᱡᱩᱜᱼᱟ᱾ ᱢᱮᱱᱠᱷᱟᱱ ᱛᱟᱭᱚᱢ ᱛᱮ ᱯᱷᱮᱥᱵᱩᱠ ᱢᱟᱨᱯᱷᱚᱛ ᱤᱧ ᱵᱟᱲᱟᱭ ᱠᱮᱫᱟ ᱡᱮ ᱰᱤᱥᱠᱟᱥᱚᱱ ᱫᱚ ᱵᱟᱝ, ᱟᱞᱮ ᱫᱚ ᱵᱤᱨᱵᱟᱦᱟ ᱦᱟᱸᱥᱫᱟ ᱚᱲᱟᱜ ᱰᱮᱯᱩᱴᱮᱥᱚᱱ ᱞᱮ ᱪᱟᱞᱟᱜ ᱠᱟᱱᱟ᱾ ᱛᱚ ᱰᱤᱥᱠᱟᱥᱚᱱ ᱮᱱᱰ ᱰᱮᱯᱩᱴᱮᱥᱚᱱ ᱵᱟᱱᱟᱨ ᱛᱚ ᱵᱷᱮᱜᱟᱨ ᱵᱷᱮᱜᱟᱨ ᱡᱤᱱᱤᱥ ᱠᱟᱱᱟ, ᱵᱟᱱᱟᱨ ᱨᱮᱱᱟᱜ ᱢᱤᱱᱤᱝ ᱵᱷᱮᱜᱟᱨ ᱠᱟᱱᱟ᱾ ᱰᱮᱯᱩᱴᱮᱥᱚᱱ ᱫᱚ ᱚᱲᱟᱜ ᱨᱮᱫᱚ ᱵᱟᱭ ᱦᱩᱭᱩᱜᱼᱟ, ᱰᱮᱯᱩᱴᱮᱥᱚᱱ ᱫᱚ ᱚᱯᱷᱤᱥᱤᱭᱟᱞ ᱵᱮᱯᱟᱨ ᱠᱟᱱᱟ᱾ ᱠᱳᱞᱠᱟᱛᱟ ᱨᱮ ᱤᱧᱟᱹᱜ ᱚᱯᱷᱤᱥ ᱢᱮᱱᱟᱜᱼᱟ, ᱯᱮ ᱦᱤᱡᱩᱜ ᱯᱮ᱾ ᱱᱤᱭᱟᱹ ᱠᱟᱛᱷᱟ ᱟᱸᱡᱚᱢ ᱠᱟᱛᱮ ᱤᱧ ᱩᱱᱠᱩ ᱚᱨᱜᱟᱱᱟᱭᱡᱮᱥᱚᱱ ᱥᱟᱞᱟᱜ ᱤᱧ ᱨᱮᱱ ᱦᱚᱲᱤᱧ ᱜᱟᱞᱢᱟᱨᱟᱣ ᱦᱚᱪᱚ ᱞᱮᱫ ᱠᱚᱣᱟ ᱡᱮ ᱰᱮᱯᱩᱴᱮᱥᱚᱱ ᱡᱩᱫᱤ ᱯᱮ ᱮᱢ ᱯᱮ ᱨᱤᱠᱟᱹ ᱟᱠᱟᱫᱟ, ᱛᱟᱦᱞᱮ ᱟᱯᱮ ᱠᱟᱹᱞᱤ ᱯᱩᱡᱟᱹ ᱯᱚᱨᱮ, ᱥᱚᱦᱨᱟᱭ ᱯᱚᱨᱮ ᱠᱳᱞᱠᱟᱛᱟ ᱚᱯᱷᱤᱥ ᱦᱤᱡᱩᱜ ᱯᱮ, ᱰᱮᱴ ᱟᱹᱜᱩ ᱠᱟᱛᱮ ᱤᱧ ᱰᱮᱯᱩᱴᱮᱥᱚᱱ ᱤᱧ ᱦᱟᱛᱟᱣ ᱛᱟᱯᱮᱭᱟ᱾ ᱮᱡ ᱮ ᱢᱤᱱᱤᱥᱴᱟᱨ ᱡᱷᱚᱛᱚ ᱦᱚᱲᱟᱜ ᱰᱮᱯᱩᱴᱮᱥᱚᱱ ᱤᱧᱤᱧ ᱮᱠᱥᱮᱯᱴᱟ, ᱢᱮᱱᱠᱷᱟᱱ ᱤᱧᱟᱹᱜ ᱚᱲᱟᱜ ᱨᱮᱫᱚ ᱤᱧ ᱨᱮᱱ ᱵᱟᱹᱠᱤ ᱯᱷᱮᱢᱤᱞᱤ ᱢᱮᱢᱵᱟᱨ ᱠᱚ ᱢᱮᱱᱟᱜ ᱠᱚᱣᱟ, ᱱᱚᱰᱮ ᱫᱚ ᱚᱠᱟ ᱞᱮᱠᱟ ᱛᱮᱦᱚᱸ ᱤᱧ ᱫᱚ ᱰᱮᱯᱩᱴᱮᱥᱚᱱ ᱫᱚ ᱵᱟᱹᱧ ᱮᱠᱥᱮᱯᱴᱟ᱾ ᱠᱟᱨᱚᱱ ᱛᱮᱦᱮᱧ ᱟᱯᱮᱭᱟᱜ ᱰᱮᱯᱩᱴᱮᱥᱚᱱ ᱮᱢ ᱯᱮ ᱦᱤᱡᱩᱜᱼᱟ, ᱜᱟᱯᱟ ᱢᱟ ᱡᱷᱟᱲᱜᱨᱟᱢ ᱨᱮ ᱡᱷᱚᱛᱚ ᱜᱮ ᱤᱧᱟᱹᱜ ᱚᱲᱟᱜ ᱥᱩᱨ ᱨᱮᱠᱚ ᱧᱟᱢᱟ, ᱡᱷᱚᱛᱚ ᱜᱮ ᱤᱧ ᱰᱮᱯᱩᱴᱮᱥᱚᱱ ᱠᱚ ᱦᱤᱡᱩᱜᱼᱟ᱾ ᱛᱟᱦᱞᱮ ᱰᱮᱯᱩᱴᱮᱥᱚᱱ ᱦᱮᱡ ᱠᱟᱛᱮ ᱤᱧᱟᱹᱜ ᱚᱲᱟᱜ ᱨᱮᱱ ᱦᱚᱲᱟᱜ ᱚᱵᱚᱥᱛᱟ ᱪᱮᱫ ᱦᱩᱭᱩᱜᱼᱟ? ᱫᱤᱱ ᱜᱮ ᱡᱩᱫᱤ ᱱᱚᱝᱠᱟ ᱜᱷᱮᱨᱟᱣ ᱨᱮᱜᱮ ᱠᱚ ᱛᱟᱦᱮᱱᱟ, ᱯᱟᱨᱥᱳᱱᱟᱞ ᱞᱟᱭᱤᱯᱷ ᱫᱚ ᱤᱧᱟᱹᱜ ᱵᱷᱮᱜᱟᱨ ᱜᱮᱛᱤᱧᱟ᱾ ᱯᱚᱞᱤᱴᱤᱠᱮᱞ ᱠᱟᱹᱱᱟᱹᱧ, ᱢᱟᱱᱮ ᱯᱚᱞᱤᱴᱤᱠᱥ ᱨᱤᱧ ᱟᱬᱜᱚ ᱟᱠᱟᱱᱟ ᱢᱮᱱᱛᱮ ᱤᱧ ᱚᱲᱟᱜ ᱦᱚᱲ ᱫᱚ ᱵᱟᱹᱧ ᱟᱹᱠᱷᱨᱤᱧ ᱪᱟᱵᱟ ᱟᱠᱟᱫ ᱠᱚᱣᱟ᱾ ᱚᱲᱟᱜ ᱦᱚᱲᱟᱜ ᱯᱟᱨᱥᱳᱱᱟᱞ ᱢᱤᱫᱴᱮᱱ ᱞᱟᱭᱤᱯᱷ ᱢᱮᱱᱟᱜᱼᱟ, ᱚᱱᱟᱛᱮ ᱠᱷᱮᱞ ᱨᱮᱱᱟᱜ ᱚᱫᱷᱤᱠᱟᱨ ᱫᱚ ᱚᱠᱚᱭᱟᱜ ᱦᱚᱸ ᱵᱟᱹᱱᱩᱜᱼᱟ᱾ ᱱᱤᱡᱮᱨᱟᱜ ᱯᱟᱨᱥᱳᱱᱟᱞ ᱞᱟᱭᱤᱯᱷ ᱫᱚ ᱡᱷᱚᱛᱚ ᱜᱮ ᱚᱲᱟᱜ ᱨᱮᱯᱮ ᱫᱚᱦᱚ ᱦᱚᱴᱚ ᱠᱟᱜ ᱠᱟᱱᱟ᱾ ᱟᱯᱮ ᱡᱟᱦᱟᱸᱭ ᱠᱚᱜᱮ ᱚᱨᱜᱟᱱᱟᱭᱡᱮᱥᱚᱱ ᱯᱮ ᱪᱟᱞᱟᱣᱮᱫ ᱛᱟᱵᱚᱱᱟ ᱥᱮ ᱡᱟᱦᱟᱸᱭ ᱠᱚᱜᱮ ᱚᱨᱜᱟᱱᱟᱭᱡᱮᱥᱚᱱ ᱠᱟᱹᱢᱤᱭᱮᱫ ᱛᱟᱵᱚᱱᱟ ᱯᱮ, ᱟᱯᱮ ᱢᱟ ᱱᱤᱡᱮ ᱜᱮ ᱵᱟᱭᱤᱠ ᱛᱮᱯᱮ ᱫᱟᱬᱟᱱ ᱠᱟᱱᱟ, ᱱᱤᱡᱮ ᱜᱟᱹᱲᱤ ᱛᱮᱯᱮ ᱫᱟᱬᱟᱱ ᱠᱟᱱᱟ, ᱟᱯᱮ ᱨᱮᱱ ᱵᱟᱹᱦᱩ ᱜᱤᱫᱽᱨᱟᱹ ᱜᱮᱯᱮ ᱫᱟᱬᱟ ᱦᱚᱪᱚᱭᱮᱫ ᱠᱚᱣᱟ? ᱵᱟᱯᱮ ᱫᱟᱬᱟ ᱦᱚᱪᱚᱭᱮᱫ ᱠᱚᱣᱟ᱾ ᱟᱯᱮ ᱨᱮᱱ ᱵᱟᱹᱦᱩ ᱜᱤᱫᱽᱨᱟᱹ ᱫᱚ ᱚᱲᱟᱜ ᱨᱮᱯᱮ ᱫᱚᱦᱚ ᱠᱟᱠᱚ ᱠᱟᱱᱟ ᱥᱮᱯ ᱛᱮ᱾ ᱛᱟᱦᱞᱮ ᱤᱧ ᱥᱟᱞᱟᱜ ᱤᱧ ᱡᱟᱦᱟᱸ ᱞᱮᱴᱟᱨ ᱯᱮ ᱮᱢᱟᱫᱤᱧ ᱛᱟᱦᱮᱸᱫ ᱮᱡ ᱮ ᱯᱟᱨᱥᱳᱱᱟᱞᱤ, ᱮᱡ ᱢᱟᱱᱮ ᱰᱤᱥᱠᱟᱥᱚᱱ ᱵᱟᱠᱷᱨᱟ ᱯᱩᱨᱩᱞᱤᱭᱟᱹ ᱠᱷᱚᱱ ᱟᱯᱮ ᱯᱮ ᱦᱤᱡᱩᱜᱼᱟ, ᱛᱚ ᱚᱱᱟ ᱵᱟᱹᱜᱤ ᱠᱟᱛᱮ ᱟᱯᱮ ᱛᱟᱭᱚᱢ ᱛᱮ ᱪᱤᱠᱟᱹᱛᱮ ᱰᱮᱯᱩᱴᱮᱥᱚᱱ, ᱫᱚᱞᱮ ᱫᱚᱞᱮ ᱰᱮᱯᱩᱴᱮᱥᱚᱱ ᱮ ᱡᱳᱜᱽ ᱫᱟ? ᱩᱠᱩᱨ ᱚᱱᱟ ᱠᱟᱛᱷᱟ ᱢᱟ ᱵᱟᱯᱮ ᱢᱮᱛᱟᱫᱤᱧᱟ᱾ ᱟᱨ ᱤᱧ ᱚᱲᱟᱜ ᱨᱮ ᱪᱮᱫᱟᱜ ᱰᱮᱯᱩᱴᱮᱥᱚᱱ ᱤᱧ ᱮᱠᱥᱮᱯᱴᱟ? ᱟᱯᱮ ᱚᱱᱠᱟ ᱰᱮᱯᱩᱴᱮᱥᱚᱱ ᱜᱮ ᱡᱩᱫᱤ ᱯᱮ ᱞᱟᱹᱭ ᱠᱤᱧᱟ, ᱰᱮᱯᱩᱴᱮᱥᱚᱱ ᱜᱮᱯᱮ ᱚᱞ ᱠᱮᱭᱟ, ᱚᱱᱟ ᱦᱤᱥᱟᱹᱵ ᱛᱮ ᱠᱟᱛᱷᱟ ᱦᱩᱭ ᱠᱚᱜᱼᱟ᱾ ᱛᱮᱦᱮᱧ ᱯᱟᱵᱽᱞᱤᱠ ᱴᱷᱮᱱ ᱯᱮ ᱞᱟᱹᱭ ᱮᱫᱟ ᱵᱤᱨᱵᱟᱦᱟ ᱦᱟᱸᱥᱫᱟ ᱵᱟᱭ ᱧᱟᱯᱟᱢ ᱞᱮᱱᱟ, ᱠᱟᱛᱷᱟ ᱮᱢ ᱠᱟᱛᱮ᱾ ᱵᱤᱨᱵᱟᱦᱟ ᱦᱟᱸᱥᱫᱟ ᱠᱟᱛᱷᱟᱭ ᱮᱢ ᱞᱮᱫᱟ ᱟᱯᱮ ᱠᱚ ᱥᱟᱞᱟᱜ, ᱵᱟᱨ ᱯᱮ ᱦᱚᱲ ᱥᱟᱞᱟᱜ ᱤᱧ ᱧᱟᱯᱟᱢᱟ᱾ ᱟᱯᱮ ᱫᱚ ᱵᱟᱯᱮ ᱢᱮᱛᱟᱫᱤᱧ ᱛᱟᱦᱮᱸᱫ ᱡᱮ ᱫᱩᱱᱤᱭᱟᱹ ᱨᱮᱱ ᱦᱚᱲᱤᱧ ᱟᱹᱜᱩᱭᱮᱫ ᱠᱚ ᱛᱮᱞᱮ ᱟᱢ ᱴᱷᱮᱱ ᱰᱮᱯᱩᱴᱮᱥᱚᱱ ᱞᱮ ᱮᱢᱟ᱾ ᱰᱮᱯᱩᱴᱮᱥᱚᱱ ᱴᱳᱴᱟᱞ ᱵᱷᱮᱜᱟᱨ ᱡᱤᱱᱤᱥ ᱠᱟᱱᱟ, ᱰᱤᱥᱠᱟᱥᱚᱱ ᱴᱳᱴᱟᱞ ᱵᱷᱮᱜᱟᱨ ᱡᱤᱱᱤᱥ ᱠᱟᱱᱟ᱾ ᱱᱚᱣᱟ ᱡᱟᱦᱟᱸ ᱰᱮᱯᱩᱴᱮᱥᱚᱱ ᱮᱢ ᱠᱟᱹᱢᱤ ᱦᱚᱨᱟ ᱥᱟᱯᱲᱟᱣ ᱞᱮᱱᱟ, ᱡᱟᱦᱟᱸ ᱫᱚ ᱯᱩᱨᱩᱞᱤᱭᱟᱹ ᱟᱭᱳᱫᱷᱟ ᱠᱷᱚᱱ ᱥᱮᱛᱟᱜ 5:30 ᱵᱟᱡᱟ ᱠᱷᱚᱱ ᱵᱟᱭᱤᱠ ᱠᱟᱛᱮ ᱡᱷᱟᱲᱜᱨᱟᱢ 2 ᱵᱟᱡᱟ ᱚᱠᱛᱚ ᱠᱚ ᱥᱮᱴᱮᱨ ᱞᱮᱱᱟ ᱜᱚᱱᱚᱴᱷᱚᱱ ᱨᱮᱱ ᱦᱚᱲ ᱠᱚ᱾ ᱜᱚᱱᱚᱴᱷᱚᱱ ᱨᱮᱱ ᱦᱚᱲ ᱠᱚ ᱡᱟᱦᱟᱸ ᱥᱮᱴᱮᱨ ᱞᱮᱱᱟ ᱠᱚ ᱡᱷᱟᱲᱜᱨᱟᱢ ᱛᱮ, ᱩᱱᱠᱩ ᱠᱚᱣᱟᱜ ᱯᱮᱭᱟ ᱫᱟᱹᱵᱤ ᱛᱟᱦᱮᱸ ᱠᱟᱱᱟ᱾ ᱯᱩᱭᱞᱩ ᱫᱟᱹᱵᱤ ᱫᱚ ᱦᱩᱭᱩᱜ ᱠᱟᱱᱟ ᱛᱷᱩᱨᱜᱟ ᱯᱟᱣᱟᱨ ᱯᱨᱚᱡᱮᱠᱴ, ᱵᱟᱱᱫᱩ ᱯᱟᱢᱯ ᱥᱚᱨᱴᱮᱡᱽ, ᱦᱟᱛᱟᱨ ᱡᱚᱞ ᱯᱟᱢᱯ ᱥᱚᱨᱴᱮᱡᱽ, ᱱᱚᱣᱟ ᱠᱚ ᱮᱢᱟᱱ ᱫᱟᱹᱵᱤ ᱟᱛᱮ ᱥᱮᱴᱮᱨ ᱞᱮᱱᱟ ᱠᱚ ᱱᱩᱠᱩ ᱜᱚᱱᱚᱴᱷᱚᱱ ᱨᱮᱱ ᱟᱹᱜᱩᱣᱟᱹᱱ ᱠᱚ᱾ ᱴᱷᱩᱲᱜᱟᱹ, ᱵᱟᱸᱫᱳ ᱮᱵᱚᱝ ᱠᱟᱱᱴᱷᱟᱲ ᱫᱟᱜ ᱯᱨᱚᱡᱮᱠᱴ, ᱡᱟᱦᱟᱸ ᱯᱨᱚᱡᱮᱠᱴ ᱠᱚ ᱠᱚᱨᱟᱣ ᱞᱮᱠᱷᱟᱱ ᱴᱷᱩᱲᱜᱟᱹ ᱨᱮ ᱯᱨᱟᱭ 300 ᱦᱮᱠᱴᱚᱨ, ᱵᱟᱸᱫᱳ ᱨᱮ ᱯᱨᱟᱭ 400 ᱦᱮᱠᱴᱚᱨ, ᱟᱵᱟᱨ ᱠᱟᱱᱴᱷᱟᱲ ᱫᱟᱜ ᱨᱮ ᱟᱵᱟᱨ 300 ᱦᱮᱠᱴᱚᱨ ᱨᱮᱱᱟᱜ ᱵᱚᱱᱵᱷᱩᱢᱤ, ᱟᱱᱩᱢᱟᱱᱤᱠ ᱢᱤᱢᱤᱫᱴᱟᱝ ᱯᱨᱚᱡᱮᱠᱴ ᱨᱮ ᱯᱨᱟᱭ 3 ᱞᱟᱠᱷ ᱯᱩᱨᱱᱚ ᱵᱚᱭᱚᱥᱠᱚ ᱜᱟᱪᱷ, ᱥᱚᱨᱤ ᱠᱟᱛᱷᱟ, ᱫᱟᱨᱮ ᱫᱷᱚᱝᱥᱚᱜᱼᱟ᱾ ᱡᱟᱦᱟᱸ ᱠᱟᱱ ᱫᱚ ᱫᱚᱠᱠᱷᱤᱱ ᱵᱚᱝᱜᱚ ᱨᱮᱱᱟᱜ ᱫᱟᱨᱮ ᱱᱟᱹᱲᱤ ᱥᱮ ᱫᱚᱠᱠᱷᱤᱱ ᱵᱚᱝᱜᱚ ᱨᱮᱱᱟᱜ ᱟᱵᱚ ᱟᱵᱚᱦᱟᱣᱟ, ᱡᱚᱞᱵᱟᱭᱩ ᱚᱠᱟ ᱦᱚᱨ ᱨᱮ ᱪᱟᱞᱟᱜᱼᱟ, ᱚᱱᱟ ᱵᱟᱠᱷᱨᱟ ᱠᱟᱜᱚᱡᱽ ᱥᱟᱠᱟᱢ ᱡᱟᱦᱟᱸ ᱞᱮ ᱪᱟᱞ ᱟᱫᱮᱭᱟ᱾ ᱱᱚᱣᱟ ᱡᱟᱦᱟᱸ ᱰᱮᱯᱩᱴᱮᱥᱚᱱ ᱮᱢ ᱞᱟᱹᱜᱤᱫ ᱛᱮ ᱱᱩᱱᱟᱹᱜ ᱜᱟᱱ ᱜᱚᱱᱚᱴᱷᱚᱱ ᱨᱮᱱ ᱦᱚᱲ ᱠᱚ ᱥᱮᱴᱮᱨ ᱠᱟᱱ ᱛᱟᱦᱮᱱᱟ, ᱱᱚᱣᱟ ᱠᱚ ᱤᱫᱤ ᱠᱟᱛᱮ ᱵᱤᱨ ᱢᱚᱱᱛᱨᱤ ᱵᱤᱨᱵᱟᱦᱟ ᱦᱟᱸᱥᱫᱟ ᱞᱟᱹᱭ ᱠᱟᱜᱼᱟ ᱡᱮ ᱚᱲᱟᱜ ᱨᱮ ᱦᱮᱡ ᱠᱟᱛᱮ ᱰᱮᱯᱩᱴᱮᱥᱚᱱ ᱮᱢ ᱫᱚ ᱮᱠᱟᱞ ᱵᱟᱭ ᱞᱟᱹᱠᱛᱤ ᱠᱟᱱᱟ ᱟᱨ ᱱᱚᱣᱟ ᱰᱮᱯᱩᱴᱮᱥᱚᱱ ᱮᱢ ᱨᱮᱭᱟᱜ ᱦᱚᱸ ᱢᱤᱫᱴᱟᱝ ᱯᱨᱚᱥᱮᱥ ᱢᱮᱱᱟᱜ ᱟᱠᱟᱫᱟ᱾ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱱᱩᱠᱩ ᱜᱚᱱᱚᱴᱷᱚᱱ ᱨᱮᱱ ᱦᱚᱲ ᱠᱚᱣᱟᱜ ᱞᱟᱹᱭ ᱢᱮᱱᱟᱜ ᱟᱠᱟᱫᱟ ᱡᱮ ᱵᱤᱨᱵᱟᱦᱟ ᱦᱟᱸᱥᱫᱟ ᱥᱟᱞᱟᱜ ᱧᱟᱯᱟᱢ ᱵᱟᱭ ᱦᱩᱭ ᱟᱠᱟᱱᱟ᱾ ᱵᱤᱨ ᱢᱚᱱᱛᱨᱤ ᱵᱤᱨᱵᱟᱦᱟ ᱦᱟᱸᱥᱫᱟᱣᱟᱜ ᱱᱚᱣᱟ ᱞᱟᱹᱭ ᱢᱮᱱᱟᱜ ᱟᱠᱟᱫᱟ ᱡᱮ ᱱᱚᱝᱠᱟ ᱚᱲᱟᱜ ᱨᱮ ᱦᱮᱡ ᱠᱟᱛᱮ ᱰᱮᱯᱩᱴᱮᱥᱚᱱ ᱮᱢ ᱫᱚ ᱮᱠᱟᱞ ᱞᱟᱹᱠᱛᱤ ᱵᱟᱭ ᱛᱟᱦᱮᱸ ᱠᱟᱱᱟ᱾